ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱟᱠᱟᱫᱟᱹᱧ, ᱱᱚᱣᱟ ᱵᱷᱤᱰᱤᱭᱳ ᱦᱩᱭᱩᱜ ᱠᱟᱱᱟ ᱡᱮ ᱦᱚ ᱯᱷᱚᱱᱴ ᱵᱟᱝ ᱞᱟᱲᱠᱟ ᱯᱷᱚᱱᱴ ᱪᱮᱫ ᱞᱮᱠᱟᱨᱮ ᱟᱵᱚ ᱵᱚᱱ ᱧᱟᱢᱟ, ᱧᱟᱢ ᱠᱟᱛᱮ ᱟᱵᱚ ᱤᱭᱩᱡᱽ ᱟᱵᱚ, ᱡᱮ ᱟᱵᱚ ᱡᱟᱦᱟᱸ ᱜᱮ ᱯᱷᱳᱴᱳ ᱠᱚᱵᱚ ᱵᱮᱱᱟᱣᱮᱫᱼᱟ, ᱚᱸᱰᱮ ᱟᱵᱚ ᱚᱞ ᱦᱩᱭᱩᱜᱼᱟ, ᱪᱮ ᱟᱵᱚ ᱚᱸᱰᱮ ᱞᱟᱲᱠᱟ ᱛᱮᱵᱚ ᱚᱞᱟ᱾ ᱡᱟᱦᱟᱸ ᱟᱵᱚ ᱥᱟᱱᱛᱟᱲ ᱛᱮ ᱚᱞᱮᱫ ᱛᱟᱦᱮᱱ ᱵᱚ, ᱚᱱᱠᱟᱜᱮ ᱟᱵᱚ ᱞᱟᱲᱠᱟ ᱛᱮ ᱚᱞ ᱟᱵᱚ ᱫᱚ ᱯᱷᱚᱱᱴ ᱫᱚᱨᱠᱟᱨ ᱦᱩᱭᱩᱜ ᱠᱟᱱᱟ᱾ ᱯᱷᱚᱱᱴ ᱟᱵᱚ ᱪᱮᱫ ᱞᱮᱠᱟ ᱨᱮᱵᱚ, ᱚᱠᱟ ᱨᱮᱵᱚ ᱧᱟᱢᱟ, ᱚᱱᱟᱧ ᱞᱟᱹᱭ ᱟᱵᱚᱱᱟ ᱱᱚᱣᱟ ᱵᱷᱤᱰᱤᱭᱳ ᱨᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ, ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ, ᱪᱮᱫ ᱞᱮᱠᱟᱨᱮ ᱟᱵᱚ ᱞᱟᱲᱠᱟ ᱯᱷᱚᱱᱴ ᱵᱟ ᱦᱚ ᱯᱷᱚᱱᱴ ᱟᱵᱚ ᱵᱚ ᱧᱟᱢᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱛᱚ ᱟᱵᱚ ᱪᱮᱫ ᱞᱮᱠᱟᱨᱮ ᱯᱷᱚᱱᱴ ᱵᱚ ᱰᱟᱣᱩᱱᱞᱳᱰᱟ, ᱤᱧ ᱞᱟᱹᱭ ᱟᱵᱚᱱᱟ᱾ ᱛᱚ ᱫᱮᱞᱟᱧ ᱤᱫᱤ ᱵᱚᱱᱟ ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮ ᱱᱚᱰᱮ ᱥᱟᱨᱪ ᱟᱵᱚ ᱦᱚ ᱯᱷᱚᱱᱴ ᱰᱟᱣᱩᱱᱞᱳᱰ᱾ ᱛᱚ ᱡᱟᱦᱟᱸ ᱪᱮᱛᱟᱱ ᱨᱮ ᱦᱤᱡᱩᱜ ᱠᱟᱱᱟ ᱞᱟᱝᱜᱩᱭᱮᱡᱽ ᱯᱨᱤᱱᱴ ᱞᱟᱨᱱᱤᱝ ᱦᱚ ᱠᱚᱢᱩᱱᱤᱠᱮᱥᱚᱱ ᱩᱲᱤᱥᱥᱟ, ᱛᱚ ᱚᱱᱟ ᱥᱟᱭᱤᱴ ᱨᱮ ᱟᱵᱚ ᱵᱚ ᱧᱟᱢᱟ, ᱚᱸᱰᱮ ᱠᱞᱤᱠ ᱢᱮ᱾ ᱚᱸᱰᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱦᱮᱡ ᱟᱵᱚᱱᱟ᱾ ᱛᱚ ᱦᱮᱡ ᱟᱵᱚᱱᱟ, ᱟᱵᱚ ᱞᱟᱛᱟᱨ ᱨᱮ ᱛᱟᱦᱮᱸ ᱠᱚᱜᱼᱟ ᱰᱟᱣᱩᱱᱞᱳᱰ ᱚᱯᱥᱚᱱ ᱯᱷᱚᱱᱴ ᱞᱟᱹᱜᱤᱫ ᱛᱮ᱾ ᱛᱚ ᱚᱸᱰᱮ ᱤᱫᱤ ᱵᱚᱱᱟ᱾ ᱛᱚ ᱱᱚᱜᱼᱚᱭ ᱱᱚᱰᱮ ᱰᱟᱣᱩᱱᱞᱳᱰ ᱦᱚ ᱯᱷᱚᱱᱴ ᱚᱞ ᱟᱠᱟᱱᱟ, ᱱᱚᱣᱟ ᱰᱟᱣᱩᱱᱞᱳᱰ ᱢᱟ᱾ ᱮᱸᱰᱮ ᱠᱷᱚᱱ ᱛᱮ ᱱᱚᱰᱮ ᱰᱟᱣᱩᱱᱞᱳᱰ ᱴᱨᱟᱱᱥᱞᱮᱥᱚᱱ ᱤᱝᱞᱤᱥ ᱦᱚ, ᱰᱟᱣᱩᱱᱞᱳᱰ ᱤᱝᱞᱤᱥ ᱦᱚ, ᱚᱱᱠᱟ ᱚᱞ ᱟᱠᱟᱱᱟ᱾ ᱚᱱᱟ ᱰᱟᱣᱩᱱᱞᱳᱰ ᱠᱟᱛᱮ ᱟᱵᱚ ᱚᱱᱟ ᱫᱚ GP ᱰᱟᱣᱩᱱᱞᱳᱰ ᱦᱩᱭᱩᱜᱼᱟ᱾ ᱮᱸᱰᱮ ᱠᱷᱚᱱ ᱛᱮ ᱟᱵᱚ ᱯᱷᱳᱞᱰᱟᱨ ᱵᱚ ᱵᱮᱱᱟᱣᱟ, ᱮᱸᱰᱮ ᱠᱷᱚᱱ ᱛᱮ ᱟᱵᱚ ᱯᱷᱚᱱᱴ ᱵᱚ ᱧᱟᱢᱟ᱾ ᱟᱨ ᱡᱩᱫᱤ ᱚᱸᱰᱮ ᱵᱟᱯᱮ ᱫᱟᱲᱮᱭᱟᱜ ᱠᱟᱱᱟ, ᱰᱟᱣᱩᱱᱞᱳᱰ ᱵᱟᱯᱮ ᱫᱟᱲᱮᱭᱟᱜ ᱠᱟᱱᱟ, ᱮᱱᱠᱷᱟᱱ ᱫᱚ ᱫᱮᱞᱟᱧ ᱤᱫᱤ ᱵᱚᱱᱟ ᱯᱷᱮᱥᱵᱩᱠ ᱛᱮ᱾ ᱯᱷᱮᱥᱵᱩᱠ ᱨᱮ ᱱᱚᱰᱮ ᱥᱟᱨᱪ ᱢᱟ᱾ ᱱᱚᱰᱮ ᱥᱟᱨᱪ ᱢᱟ ᱦᱚ ᱥᱳᱥᱤᱭᱟᱞᱤᱴᱤ ᱚᱯᱷ ᱤᱱᱰᱤᱭᱟ᱾ ᱱᱚᱣᱟ ᱫᱚ ᱢᱤᱫᱴᱤᱡ ᱜᱨᱩᱯ ᱠᱟᱱᱟ᱾ ᱱᱚᱣᱟ ᱜᱨᱩᱯ ᱨᱮ ᱟᱯᱮ ᱡᱚᱭᱮᱱ ᱦᱚᱸᱯᱮ ᱡᱚᱭᱮᱱ ᱫᱟᱲᱮᱭᱟᱜᱼᱟ᱾ ᱛᱚ ᱮᱸᱰᱮ ᱠᱷᱚᱱ ᱛᱮ ᱱᱚᱰᱮ ᱡᱟᱦᱟᱸ ᱚᱯᱥᱚᱱ ᱢᱮᱱᱟᱜᱼᱟ, ᱚᱸᱰᱮ ᱠᱞᱤᱠ ᱢᱟ, ᱡᱮ ᱟᱵᱚ ᱱᱚᱰᱮ ᱯᱷᱟᱭᱤᱞ ᱛᱮᱵᱚ ᱦᱮᱡ ᱠᱮᱜᱼᱟ᱾ ᱱᱚᱣᱟ ᱯᱷᱟᱭᱤᱞ ᱨᱮ ᱠᱞᱤᱠ ᱠᱟᱛᱮ ᱱᱚᱰᱮ ᱵᱟᱨᱭᱟ ᱟᱵᱚ TTF ᱵᱚ ᱧᱟᱢᱮᱜᱼᱟ, ᱡᱟᱦᱟᱸ ᱯᱷᱚᱱᱴ ᱠᱟᱱᱟ, ᱱᱚᱣᱟ ᱦᱩᱭᱩᱜ ᱠᱟᱱᱟ TTF᱾ ᱱᱚᱣᱟ ᱵᱟᱨᱭᱟ ᱰᱟᱣᱩᱱᱞᱳᱰ ᱢᱟ᱾ ᱮᱸᱰᱮ ᱠᱷᱚᱱ ᱛᱮ ᱟᱵᱚ ᱡᱟᱦᱟᱸ ᱟᱵᱚ ᱠᱤᱵᱳᱨᱰ ᱤᱭᱩᱡᱽ ᱥᱟᱱᱟᱭᱮᱫ ᱵᱚᱱᱟ, ᱚᱱᱟ ᱟᱵᱚ ᱵᱚ ᱤᱭᱩᱡᱽ ᱠᱮᱭᱟ᱾ ᱛᱚ ᱱᱮᱠᱥᱴ ᱵᱷᱤᱰᱤᱭᱳ ᱨᱮ ᱤᱧ ᱞᱟᱹᱭ ᱟᱵᱚᱱᱟ ᱟᱵᱚ ᱦᱚ ᱛᱮ ᱟᱵᱚ ᱪᱮᱫ ᱞᱮᱠᱟ ᱨᱮᱵᱚ ᱚᱞ ᱠᱮᱭᱟ ᱟᱵᱚ ᱢᱳᱵᱟᱭᱤᱞ ᱨᱮ᱾ ᱛᱚ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱛᱚᱨᱟ ᱠᱟᱜ ᱢᱟ᱾ ᱱᱚᱝᱠᱟ ᱜᱮ ᱞᱮᱴᱮᱥᱴ ᱟᱯᱰᱮᱴ ᱧᱟᱢ ᱞᱟᱹᱜᱤᱫ ᱛᱮ᱾ ᱢᱟ ᱛᱚᱵᱮ ᱡᱚᱦᱟᱨ ᱜᱮ᱾